ᱡᱷᱟᱠᱟᱥ ᱨᱳᱰ, ᱱᱚᱜᱼᱚᱭ ᱵᱟᱦᱟ ᱠᱚ ᱨᱚᱦᱚᱭ ᱠᱟᱛᱮ ᱢᱚᱡᱽ, ᱟᱹᱰᱤ ᱢᱚᱡᱽ ᱠᱚ ᱨᱚᱦᱚᱭ ᱠᱟᱫᱟ᱾ ᱟᱹᱰᱤ ᱞᱮᱠᱟᱱ ᱫᱤᱱ ᱨᱮᱦᱚᱸ ᱱᱚᱣᱟ ᱠᱚᱨᱮ ᱫᱚ ᱠᱚᱲᱟ ᱠᱩᱲᱤ ᱫᱚ ᱮᱠᱫᱚᱢ ᱱᱚᱜᱼᱚᱭ ᱨᱤᱢᱟᱞᱟ ᱵᱟᱹᱭᱦᱟᱹᱲ ᱯᱮ ᱧᱮᱞ ᱮᱫᱟ᱾ हमारे यहाँ ऐसा ही होता है। ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱜᱮ ᱥᱟᱹᱜᱩᱱ ᱫᱟᱨᱟᱢᱮᱫ ᱯᱮᱭᱟᱹᱧ᱾ ᱤᱧ ᱫᱚᱧ ᱪᱟᱞᱟᱜᱼᱟ ᱰᱤᱢᱟᱞᱟ ᱥᱮᱫ ᱫᱟᱬᱟᱱ᱾ ᱚᱸᱰᱮ ᱛᱤᱧ ᱥᱟᱭᱠᱮᱞ, ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ᱾ ᱟᱨ ᱥᱟᱭᱠᱮᱞ ᱛᱤᱧ ᱪᱟᱞᱟᱜᱼᱟ᱾ ᱱᱚᱜᱼᱚᱭ ᱤᱧ ᱥᱟᱯᱲᱟᱣ ᱮᱱᱟ, ᱱᱚᱜᱼᱚᱭ ᱯᱮᱱᱴ ᱠᱚᱧ ᱦᱚᱨᱚᱜ ᱠᱮᱫᱟ᱾ ᱱᱚᱜᱼᱚᱭ ᱫᱮᱞᱟ ᱛᱟᱦᱞᱮ ᱪᱟᱞᱟᱣ ᱞᱮᱱ ᱜᱤᱧ᱾ रुको जरा, सबर करो, बोला धक्का मुक्की नहीं करने का, आराम से लेने। ᱱᱤᱛᱚᱜ ᱫᱚ ᱦᱚᱸᱜᱼᱚᱭ ᱤᱧ ᱩᱰᱩᱝ ᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱯᱮ, ᱟᱨᱦᱚᱸᱧ ᱩᱫᱩᱜ ᱟᱯᱮᱭᱟ᱾ ᱚᱱᱠᱟ ᱜᱮ ᱱᱚᱜᱼᱚᱭ ᱤᱧ ᱪᱟᱞᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱛᱤᱧ ᱥᱟᱭᱠᱮᱞ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱚᱸᱰᱮᱧ ᱫᱩᱲᱩᱵ ᱠᱟᱱᱟ᱾ ᱫᱮᱞᱟ ᱵᱚᱱ ᱛᱟᱦᱞᱮ ᱪᱟᱞᱟᱣ ᱞᱮᱱ ᱜᱤᱧ᱾ ᱱᱚᱜᱼᱚᱭ ᱦᱟᱸᱰᱮ ᱥᱟᱢᱱᱮ ᱨᱮ ᱨᱳᱰ ᱢᱮᱱᱟᱜᱼᱟ, ᱚᱸᱰᱮ ᱦᱟᱸᱜ ᱤᱧ ᱫᱮᱡᱚᱜᱼᱟ᱾ ᱚᱸᱰᱮ ᱦᱟᱱᱮ ᱢᱳᱲ, ᱚᱸᱰᱮ ᱠᱷᱚᱱᱟᱜ ᱱᱟᱛᱮᱧ ᱟᱹᱪᱩᱨᱚᱜᱼᱟ ᱱᱟᱛᱮ᱾ ᱱᱚᱜᱼᱚᱭ ᱛᱤᱭᱟᱹᱜ ᱠᱮᱫᱟ, ᱱᱚᱜᱼᱚᱭ ᱤᱧ ᱫᱮᱡ ᱮᱱᱟ ᱱᱚᱜᱼᱚᱭ ᱥᱟᱭᱠᱮᱞ ᱛᱤᱧ᱾ ᱱᱚᱜᱼᱚᱭ ᱢᱚᱰᱷᱟᱣ ᱠᱟᱱᱟ ᱱᱤᱛᱚᱜ ᱫᱚ᱾ ᱪᱟᱞᱟᱣ ᱵᱚᱱ ᱛᱟᱦᱞᱮ ᱞᱟᱦᱟ ᱥᱮᱫ ᱜᱮ ᱵᱚᱱ ᱪᱟᱞᱟᱣ ᱞᱮᱱ ᱜᱮ᱾ ᱟᱨᱦᱚᱸ ᱱᱚᱝᱠᱟ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱱᱚᱜᱼᱚᱭ ᱟᱫᱷᱟ ᱰᱟᱦᱟᱨ ᱤᱧ ᱦᱮᱡ ᱥᱮᱴᱮᱨ ᱮᱱᱟ᱾ ᱱᱚᱜᱼᱚᱭ ᱚᱱᱟ ᱠᱚᱨᱮ ᱦᱩᱲᱩ ᱵᱤᱞᱤ ᱠᱟᱱ ᱛᱟᱠᱚᱣᱟ, ᱵᱤᱞᱤ ᱠᱟᱱᱟ ᱟᱹᱰᱤ ᱠᱟᱡᱟᱠ᱾ ᱱᱚᱜᱼᱚᱭ ᱱᱤᱛ ᱦᱚᱸᱧ ᱪᱟᱞᱟᱜ ᱠᱟᱱ ᱜᱮᱭᱟ, ᱥᱤᱛᱩᱝ ᱠᱟᱱᱟ ᱟᱹᱰᱤ ᱠᱟᱡᱟᱠ ᱜᱮ, ᱟᱹᱰᱤ ᱡᱳᱨᱮ ᱥᱤᱛᱩᱝ ᱫᱟᱭ ᱮᱠᱫᱚᱢ, ᱟᱨ ᱦᱚᱭ ᱦᱚᱸᱭ ᱦᱚᱭ ᱫᱟᱭ ᱟᱹᱰᱤ ᱠᱟᱡᱟᱠ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱥᱤᱛᱩᱝ ᱠᱟᱫᱟ, ᱚᱱᱛᱮ ᱫᱚ ᱦᱩᱲᱩ ᱵᱤᱞᱤ ᱠᱟᱱ ᱛᱟᱠᱚᱣᱟ᱾ ᱱᱚᱜᱼᱚᱭ ᱤᱧ ᱪᱟᱞᱟᱜ ᱠᱟᱱᱟ, ᱱᱚᱜᱼᱚᱭ ᱛᱤᱧ ᱥᱟᱭᱠᱮᱞ, ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ᱾ ᱱᱚᱜᱼᱚᱭ ᱫᱟᱨᱮ ᱥᱟᱠᱟᱢ ᱠᱚ ᱪᱮᱫ ᱞᱮᱠᱟ ᱦᱤᱞᱟᱹᱜ ᱠᱟᱱᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱱᱚᱸᱰᱮ ᱠᱷᱚᱱᱟᱜ ᱪᱟᱞᱟᱜᱼᱟ ᱜᱩᱧᱡᱽᱨᱤᱭᱟ, ᱚᱸᱰᱮ ᱪᱟᱞᱟᱣ ᱠᱟᱛᱮ ᱦᱟᱭ ᱨᱳᱰ ᱨᱤᱧ ᱨᱟᱠᱟᱵᱚᱜᱼᱟ᱾ ᱟᱨᱦᱚᱸ ᱵᱷᱤᱰᱤᱭᱳ ᱠᱚᱱᱴᱤᱱᱤᱭᱩ ᱨᱮᱜᱮ ᱛᱟᱦᱮᱱ ᱛᱟᱵᱚᱱ ᱯᱮ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱰᱤᱢᱟᱹᱞᱟ ᱪᱮᱫ ᱞᱟᱹᱜᱤᱫ ᱤᱧ ᱪᱟᱞᱟᱜ ᱠᱟᱱᱟ, ᱛᱚᱵᱮ ᱯᱮ ᱵᱩᱡᱷᱟᱹᱣᱟ᱾ ᱰᱤᱢᱟᱹᱞᱟ ᱵᱟᱹᱭᱦᱟᱹᱲ ᱪᱮᱫ ᱞᱮᱠᱟ, ᱚᱱᱟ ᱦᱚᱸᱧ ᱩᱫᱩᱜ ᱟᱯᱮᱭᱟ᱾ ᱱᱚᱸᱰᱮ ᱠᱷᱚᱱᱟᱜ ᱜᱩᱧᱨᱤᱭᱟᱹᱧ ᱪᱟᱞᱟᱜᱼᱟ᱾ ᱜᱩᱧᱨᱤᱭᱟᱹ ᱪᱟᱞᱟᱣ ᱠᱟᱛᱮ ᱟᱨᱦᱚᱸ ᱦᱟᱱᱛᱮ ᱨᱮ ᱯᱮᱴᱨᱳᱞ ᱯᱟᱢᱯ ᱤᱧ ᱛᱤᱭᱳᱜᱟ, ᱯᱮᱴᱨᱳᱞ ᱯᱟᱢᱯ ᱤᱧ ᱧᱮᱞ ᱦᱚᱪᱚ ᱯᱮᱭᱟ᱾ ᱵᱟᱭᱯᱟᱥ ᱨᱮᱧ ᱫᱮᱡᱚᱜᱼᱟ ᱦᱟᱸᱜ, ᱵᱨᱤᱡᱽ ᱨᱮ᱾ ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ ᱱᱚᱜᱼᱚᱭ ᱤᱧ ᱢᱚᱦᱰᱟᱜ ᱠᱟᱱᱟ, ᱱᱚᱜᱼᱚᱭ ᱛᱤᱧ ᱥᱟᱭᱠᱮᱞ᱾ ये मजाक हो रहा है, एक सेकंड यार। ᱱᱚᱣᱟ ᱜᱩᱧᱨᱤᱭᱟᱹᱧ ᱯᱟᱨᱚᱢ ᱠᱮᱫᱟ, ᱱᱤᱛᱚᱜ ᱫᱚ ᱜᱩᱧᱨᱤᱭᱟ ᱚᱱᱛᱮ ᱧᱮᱞ ᱫᱟᱲᱮᱭᱟᱜ ᱠᱟᱱᱟ᱾ ᱱᱚᱜᱼᱚᱭ ᱦᱟᱭ ᱨᱳᱰ ᱨᱮᱧ ᱨᱟᱠᱟᱵ ᱠᱟᱱᱟ᱾ ᱱᱚᱜᱼᱚᱭ ᱱᱚᱣᱟ ᱫᱚ ᱦᱟᱭ ᱨᱳᱰ ᱨᱮᱧ ᱨᱟᱠᱟᱵ ᱟᱠᱟᱱᱟ᱾ ᱱᱚᱜᱼᱚᱭ ᱤᱧ ᱪᱟᱞᱟᱜ ᱠᱟᱱᱟ, ᱢᱚᱦᱰᱟᱣ ᱠᱟᱹᱱᱟᱹᱧ᱾ ᱚᱱᱟ ᱜᱩᱧᱨᱤᱭᱟ ᱵᱟᱡᱟᱨ ᱠᱟᱱᱟ, ᱧᱮᱞ ᱫᱟᱲᱮᱭᱟᱜ ᱠᱟᱱᱟ᱾ ᱱᱚᱜᱼᱚᱭ ᱤᱧ ᱢᱚᱦᱰᱟᱜ ᱠᱟᱱᱟ, ᱚᱸᱰᱮ ᱡᱷᱚᱞᱟᱧ ᱟᱠᱟ ᱠᱮᱫᱟ ᱱᱤᱛᱚᱜ ᱫᱚ᱾ ᱱᱚᱜᱼᱚᱭ ᱱᱤᱛᱚᱜ ᱫᱚᱧ ᱢᱚᱦᱰᱟᱜ ᱠᱟᱱᱟ, ᱢᱚᱦᱰᱟ ᱞᱮᱱ ᱜᱤᱧ᱾ ᱛᱤᱱᱟᱹᱜ ᱥᱟᱺᱜᱤᱧ ᱤᱧ ᱪᱟᱞᱟᱜ ᱠᱟᱱᱟ, ᱰᱤᱢᱟᱹᱞᱟ ᱵᱟᱹᱭᱦᱟᱹᱲ ᱪᱮᱫ ᱞᱮᱠᱟᱱᱟ ᱵᱟᱝ ᱞᱮᱠᱟᱱᱟ, ᱵᱚᱱ ᱧᱮᱞ ᱠᱟᱜ ᱞᱮᱜᱮ᱾ ᱱᱚᱜᱼᱚᱭ ᱥᱟᱭᱠᱮᱞ ᱦᱚᱸ ᱵᱟᱭ ᱫᱟᱹᱲᱮᱫ ᱛᱤᱧᱟᱹ᱾ ᱚᱸᱰᱮ ᱠᱷᱚᱱᱟᱜ ᱛᱤᱱ ᱦᱟᱸᱜ ᱤᱧ ᱨᱩᱣᱟᱹᱲ ᱦᱤᱡᱩᱜ ᱠᱟᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱵᱷᱤᱰᱤᱭᱳ, ᱟᱨ ᱟᱯᱮ ᱞᱟᱹᱜᱤᱫ ᱛᱮ ᱡᱮᱭᱥᱮ ᱠᱤ ᱢᱚᱡᱽ ᱛᱮ ᱵᱞᱚᱜ ᱵᱷᱤᱰᱤᱭᱳ ᱟᱯᱮ ᱠᱚ ᱞᱟᱹᱜᱤᱫ ᱤᱧ ᱟᱹᱜᱩ ᱥᱮᱴᱮᱨᱟ᱾ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱚᱱᱠᱟ ᱜᱮ ᱱᱟᱣᱟ ᱱᱟᱣᱟ ᱟᱯᱰᱮᱴ ᱵᱷᱤᱰᱤᱭᱳᱧ ᱟᱹᱜᱩᱭ ᱛᱟᱵᱚᱱᱟ᱾ ᱪᱟᱞᱟᱣ ᱛᱟᱞᱟᱧ ᱪᱟᱞᱟᱣ ᱞᱮᱱ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱛᱮᱱᱟᱜ ᱱᱟᱡᱟᱨᱟ᱾ ᱫᱮᱞᱟ ᱛᱟᱞᱟᱧ ᱪᱟᱞᱟᱣ ᱞᱮᱱ ᱜᱮ᱾ ᱚᱸᱰᱮ ᱜᱟᱹᱰᱤ ᱪᱮᱫ ᱞᱮᱠᱟ ᱴᱷᱮᱠᱱᱟᱣ ᱠᱟᱱᱟ, ᱞᱟᱦᱟ ᱥᱮᱫ ᱵᱚᱦᱚᱜ ᱴᱷᱮᱠᱱᱟᱣ ᱠᱟᱱ ᱛᱟᱭᱟ, ᱚᱱᱟᱧ ᱩᱫᱩᱜ ᱟᱯᱮᱭᱟ᱾ ᱚᱸᱰᱮ ᱯᱮ ᱧᱮᱞ ᱧᱟᱢ ᱫᱟᱲᱮᱭᱟᱜ ᱠᱟᱱᱟ, ᱜᱟᱡᱚᱵ ᱡᱟᱦᱟᱸ ᱮᱠᱥᱤᱰᱮᱱᱴ ᱦᱩᱭ ᱠᱟᱱᱟ ᱚᱸᱰᱮ᱾ ᱧᱮᱞ ᱠᱮᱫᱟ ᱯᱮ ᱜᱟᱹᱰᱤ ᱯᱮ ᱧᱮᱞ ᱠᱮᱫᱟ ᱪᱮᱫ ᱞᱮᱠᱟ ᱮᱠᱥᱤᱰᱮᱱᱴ ᱦᱩᱭ ᱠᱟᱱᱟ᱾ ᱱᱚᱜᱼᱚ ᱱᱚᱝᱠᱟᱛᱮ ᱰᱟᱦᱟᱨ ᱟᱹᱰᱤ ᱠᱟᱡᱟᱠ ᱵᱟᱹᱲᱤᱡ ᱠᱟᱱᱟ, ᱨᱳᱰ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱜᱟᱹᱰᱤ ᱠᱚ ᱪᱟᱞᱟᱜ ᱠᱟᱱᱟ᱾ ᱪᱮᱫ ᱞᱮᱠᱟ ᱵᱚᱦᱚᱜ ᱛᱮ ᱜᱮᱫ ᱠᱟᱱᱟ, ᱡᱷᱮᱡᱮ ᱠᱟᱱᱟ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱱᱚᱣᱟ ᱜᱮ ᱤᱭᱩᱴᱩᱵᱽ ᱪᱮᱱᱮᱞ ᱯᱮ ᱦᱮᱡ ᱞᱮᱱ ᱠᱷᱟᱡ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱟᱨᱦᱚᱸ ᱚᱱᱠᱟ ᱜᱮ ᱱᱟᱣᱟ ᱱᱟᱣᱟ ᱵᱷᱤᱰᱤᱭᱳᱧ ᱟᱹᱜᱩ ᱥᱮᱴᱮᱨᱟ᱾ ᱥᱟᱵᱥᱠᱨᱟᱭᱤᱵ ᱠᱟᱛᱮ ᱯᱮ ᱫᱚᱦᱚ ᱠᱟᱜ ᱠᱷᱟᱡ ᱡᱚᱛᱚ ᱠᱷᱚᱡ ᱞᱟᱦᱟ ᱨᱮᱯᱮ ᱧᱮᱞᱟ᱾ ᱥᱟᱵᱥᱠᱨᱟᱭᱤᱵ ᱛᱮᱫᱚ ᱯᱚᱭᱥᱟ ᱵᱟᱝ ᱞᱟᱜᱟᱜ ᱠᱟᱱᱟ᱾ ᱥᱟᱵᱥᱠᱨᱟᱭᱤᱵ ᱛᱮᱫᱚ ᱯᱚᱭᱥᱟ ᱵᱟᱝ ᱞᱟᱜᱟᱜ ᱠᱟᱱᱟ᱾ ᱱᱚᱜᱼᱚ ᱱᱚᱝᱠᱟ ᱛᱮ ᱪᱮᱫ ᱞᱮᱠᱟ ᱨᱳᱰ ᱠᱚ ᱵᱟᱹᱲᱤᱡ ᱠᱟᱱᱟ, ᱱᱚᱜᱼᱚᱭ ᱯᱮ ᱧᱮᱞ ᱮᱫᱟ᱾ ᱱᱚᱜᱼᱚᱭ ᱥᱟᱭᱠᱮᱞ ᱛᱤᱧ ᱱᱚᱜᱼᱚ ᱚᱠᱟ ᱞᱮᱠᱟ ᱫᱚᱱᱚᱜ ᱠᱟᱱᱟ᱾ ᱚᱸᱰᱮ ᱠᱟᱹᱴᱤᱡ ᱵᱨᱤᱡᱽ ᱤᱧ ᱛᱤᱭᱳᱜ ᱠᱮᱫᱟ, ᱚᱸᱰᱮ ᱵᱨᱤᱡᱽ ᱤᱧ ᱛᱤᱭᱳᱜ ᱠᱮᱫᱟ᱾ ᱱᱚᱜᱼᱚ ᱚᱸᱰᱮ ᱯᱮ ᱧᱮᱞ ᱮᱫᱟ, ᱱᱚᱜᱼᱚ ᱱᱚᱝᱠᱟᱛᱮ ᱡᱷᱟᱹᱞᱤ ᱠᱚ ᱚᱰᱟᱣ ᱠᱟᱜᱼᱟ᱾ ᱦᱟᱱᱮ ᱚᱠᱟ ᱞᱮᱠᱟ ᱡᱷᱟᱹᱞᱤ ᱠᱚ ᱚᱰᱟᱣ ᱠᱟᱜᱼᱟ, ᱧᱮᱞ ᱫᱟᱯᱮ? ᱟᱹᱰᱤ ᱠᱟᱡᱟᱠ ᱡᱷᱟᱹᱞᱤ ᱠᱚ ᱚᱰᱟᱣ ᱠᱟᱜᱼᱟ᱾ ᱪᱟᱞᱟ ᱛᱟᱦᱞᱮ ᱟᱨᱦᱚᱸᱧ ᱪᱟᱞᱟᱣ ᱞᱮᱱ ᱜᱮ᱾ अरे हम तो फकीर आदमी हैं, झोला लेके चल पड़ेंगे जी। ᱥᱤᱭᱟᱹᱞᱛᱩᱲᱤ ᱤᱭᱟᱹ ᱢᱮᱞᱟ ᱵᱟᱹᱭᱦᱟᱹᱲᱤᱧ ᱵᱚᱞᱚᱭᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱟᱸᱰᱮ ᱠᱟᱹᱴᱤᱡ ᱵᱨᱤᱡᱽ ᱛᱟᱭᱚᱢ ᱨᱤᱧ ᱵᱟᱹᱜᱤ ᱦᱚᱴᱚ ᱠᱟᱫᱟ᱾ ᱚᱱᱛᱮ ᱫᱚ ᱛᱟᱜᱽᱲᱟ ᱠᱚ ᱨᱳᱰ ᱠᱟᱫᱟ, ᱮᱠᱫᱚᱢ ᱡᱷᱟᱠᱟᱥ ᱨᱳᱰ᱾ ᱱᱚᱜᱼᱚᱭ ᱵᱟᱦᱟ ᱠᱚ ᱨᱚᱦᱚᱭ ᱠᱟᱛᱮ ᱢᱚᱡᱽ, ᱟᱹᱰᱤ ᱢᱚᱡᱽ ᱠᱚ ᱨᱚᱦᱚᱭ ᱠᱟᱫᱟ᱾ ᱟᱹᱰᱤ ᱞᱮᱠᱟᱱ ᱫᱤᱱ ᱨᱮᱦᱚᱸ ᱱᱚᱣᱟ ᱠᱚᱨᱮ ᱫᱚ ᱠᱚᱲᱟ ᱠᱩᱲᱤ ᱫᱚ ᱮᱠᱫᱚᱢ ᱯᱮᱨᱮᱡ ᱠᱟᱱᱟ ᱠᱚ᱾ ᱱᱚᱜᱼᱚᱭ ᱫᱨᱤᱢᱟᱞᱟ ᱵᱟᱹᱭᱦᱟᱹᱲ ᱯᱮ ᱧᱮᱞ ᱮᱫᱟ ᱪᱮᱫ ᱞᱮᱠᱟ᱾ ᱟᱨᱦᱚᱸ ᱞᱟᱦᱟ ᱨᱤᱧ ᱩᱫᱩᱜ ᱟᱯᱮᱭᱟ ᱦᱟᱸᱜ ᱪᱮᱫ ᱞᱮᱠᱟ ᱠᱟᱱᱟ ᱫᱨᱤᱢᱟᱞᱟ ᱵᱟᱹᱭᱦᱟᱹᱲ᱾ ᱧᱮᱞ ᱛᱟᱵᱚᱱ ᱯᱮ ᱵᱷᱤᱰᱤᱭᱳ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ᱾ ᱚᱸᱰᱮᱧ ᱥᱮᱴᱮᱨ ᱮᱱᱟ, ᱱᱚᱜᱼᱚᱭ ᱵᱚᱞᱚᱜ ᱠᱟᱱᱟ᱾ ᱱᱚᱜᱼᱚᱭ ᱛᱟᱠᱚ ᱰᱟᱦᱟᱨ, ᱱᱚᱜᱼᱚᱭ ᱫᱟᱜ ᱯᱮᱨᱮᱡ ᱟᱠᱟᱱᱟ ᱟᱹᱰᱤ ᱠᱟᱡᱟᱠ᱾ ᱱᱚᱜᱼᱚᱭ ᱧᱮᱞ ᱯᱮ, ᱱᱚᱜᱼᱚᱭ ᱱᱚᱝᱠᱟ ᱛᱮᱜᱮ ᱠᱚ ᱵᱚᱞᱚ ᱩᱰᱩᱝ ᱵᱟᱲᱟᱭ ᱠᱟᱱᱟ᱾ ᱱᱚᱜᱼᱚᱭ ᱯᱮ ᱴᱷᱮᱞᱟᱣ ᱤᱫᱤᱭᱮᱫᱟᱹᱧ ᱥᱟᱭᱠᱮᱞ᱾ ᱱᱚᱜᱼᱚᱭ ᱱᱚᱸᱰᱮ ᱜᱮᱴ ᱤᱧ ᱥᱮᱴᱮᱨ ᱮᱱᱟ᱾ ᱱᱚᱜᱼᱚᱭ ᱱᱤᱛᱚᱜ ᱤᱧ ᱵᱚᱞᱚᱜ ᱞᱟᱹᱜᱤᱫ ᱦᱟᱸᱜ᱾ ᱱᱚᱜᱼᱚᱭ ᱴᱟᱹᱴᱤ ᱠᱟᱫᱟ ᱠᱚ, ᱱᱚᱜᱼᱚᱭ ᱵᱚᱞᱚᱭᱮᱱᱟ, ᱥᱟᱭᱠᱮᱞ ᱤᱧ ᱴᱤᱵᱤ ᱠᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱨᱟᱪᱟ ᱨᱮᱱᱟᱜ ᱱᱟᱡᱟᱨᱟ, ᱱᱚᱜᱼᱚᱭ ᱚᱲᱟᱜ ᱛᱟᱠᱚ᱾ ᱚᱸᱰᱮ ᱤᱱᱰᱤᱭᱟ ᱟᱲᱟᱜ ᱥᱤᱫ ᱟᱹᱧ ᱠᱟᱱᱟ᱾ ᱚᱸᱰᱮ ᱤᱱᱰᱤᱭᱟ ᱟᱲᱟᱜ ᱥᱤᱫ ᱟᱹᱧ ᱠᱟᱱᱟ᱾ ᱦᱟᱱᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱛᱮ ᱱᱟᱡᱟᱨᱟ ᱯᱮ ᱧᱮᱞ ᱫᱟᱲᱮᱭᱟᱜ ᱠᱟᱱᱟ ᱪᱮᱫ ᱞᱮᱠᱟ᱾ ᱱᱚᱜᱼᱚᱭ ᱱᱚᱝᱠᱟ ᱛᱮᱯᱮ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ᱾ ᱱᱚᱜᱼᱚᱭ ᱪᱮᱫ ᱟᱲᱟᱜ ᱥᱤᱫ ᱟᱹᱧ ᱠᱟᱱᱟ ᱦᱟᱸᱜ, ᱧᱮᱞ ᱦᱚᱪᱚ ᱯᱮᱭᱟ᱾ ए, रहा नहीं जाता, तड़प ही ऐसी है ना। ᱚᱸᱰᱮ ᱢᱟᱹᱭ ᱜᱟᱛᱮᱜ ᱠᱟᱱᱟᱭ, ᱩᱱᱤ ᱠᱩᱠᱩᱜ ᱠᱟᱱᱟᱭ, ᱩᱱᱤ ᱧᱮᱞᱮ ᱯᱮ᱾ ᱩᱱᱤ ᱠᱩᱠᱩᱜ ᱠᱟᱱᱟᱭ, ᱧᱮᱞ ᱠᱮᱫᱮᱭᱟ ᱯᱮ? ᱩᱱᱤ ᱠᱩᱠᱩᱜ ᱠᱟᱱᱟᱭ᱾ ᱱᱚᱣᱟ ᱪᱮᱭᱟᱨ ᱠᱚ ᱩᱞᱴᱟᱹᱣ ᱠᱟᱫᱟᱭ ᱩᱱᱤ᱾ ᱦᱟᱹᱴᱭᱟᱹᱭ ᱪᱟᱞᱟᱜᱼᱟ᱾ ᱚᱠᱟᱛᱮᱢ ᱪᱟᱞᱟᱜᱼᱟ? ᱨᱚᱲ ᱠᱚᱛᱮ ᱢᱟᱥᱮ, ᱢᱟᱥᱮ᱾ ᱚᱠᱟᱛᱮᱢ ᱪᱟᱞᱟᱜᱼᱟ? ᱚᱱᱠᱟ ᱢᱮ ᱦᱟᱹᱴᱭᱟᱹ ᱛᱮ᱾ ᱵᱟᱭ ᱨᱚᱲᱟᱭ᱾ ᱵᱟᱭ ᱨᱚᱲᱟ, ᱨᱚᱲ ᱜᱮ᱾ ᱟᱲᱟᱜ ᱥᱤᱫ ᱮ ᱪᱟᱞᱟᱣ ᱠᱟᱱᱟ ᱤᱧ ᱫᱤ᱾ ᱧᱮᱞ ᱦᱚᱪᱚ ᱯᱮᱭᱟᱹᱧ ᱪᱮᱫ ᱟᱲᱟᱜ ᱠᱟᱱᱟ, ᱠᱚᱢᱮᱱᱴ ᱨᱮ ᱯᱮ ᱞᱟᱹᱭᱟ᱾ ᱱᱚᱰᱮ ᱥᱟᱭᱠᱮᱞ ᱛᱤᱧ, ᱱᱚᱜᱼᱚᱭ ᱚᱱᱟ ᱠᱟᱱᱟ ᱚᱲᱟᱜ᱾ ᱥᱤᱫ ᱟᱹᱜᱩ ᱠᱟᱜ ᱞᱮᱜᱮ, ᱪᱮᱫ ᱟᱲᱟᱜ ᱠᱟᱱᱟ, ᱠᱚᱢᱮᱱᱴ ᱨᱮᱯᱮ ᱞᱟᱹᱭᱟ᱾ ᱱᱚᱜᱼᱚᱭ ᱱᱤᱛᱚᱜ ᱫᱚᱧ ᱦᱮᱡ ᱮᱱᱟ, ᱱᱚᱜᱼᱚᱭ ᱱᱤᱛᱚᱜ ᱫᱚᱧ ᱨᱩᱣᱟᱹᱲᱚᱜ ᱠᱟᱱᱟ᱾ ᱦᱮᱡ ᱞᱮᱱᱟᱹᱧ, ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱠᱚ ᱟᱲᱟᱜ ᱥᱟᱡᱟᱣ ᱠᱟᱣᱫᱤᱧᱟᱹᱭ, ᱵᱟᱹᱧ ᱩᱫᱩᱜ ᱟᱠᱟᱫ ᱯᱮᱭᱟ᱾ ᱚᱲᱟᱜ ᱤᱧ ᱥᱮᱴᱮᱨ ᱞᱮᱱ ᱠᱷᱟᱡ ᱤᱧ ᱩᱫᱩᱜ ᱟᱯᱮᱭᱟ ᱪᱮᱫ ᱠᱚ ᱟᱲᱟᱜ ᱢᱮᱱᱟᱜᱼᱟ᱾ ᱟᱨ ᱠᱚᱢᱮᱱᱴ ᱨᱮᱯᱮ ᱞᱟᱹᱭᱟ, ᱟᱲᱟᱜ ᱨᱮᱱᱟᱜ ᱧᱩᱛᱩᱢ ᱫᱚ ᱵᱟᱹᱧ ᱵᱟᱲᱟᱭᱟ, ᱠᱚᱢᱮᱱᱴ ᱨᱮᱯᱮ ᱞᱟᱹᱭ ᱛᱟᱵᱚᱱᱟ᱾ ᱯᱮᱭᱟ ᱠᱟᱛᱮ ᱥᱟᱠᱟᱢᱚᱜᱼᱟ᱾ ᱟᱞᱮ ᱫᱤᱥᱚᱢ, ᱵᱟᱝᱜᱟᱞ ᱫᱤᱥᱚᱢ ᱫᱚᱠᱚ ᱢᱮᱛᱟᱜ ᱠᱟᱱᱟ ᱰᱟᱝᱨᱟ ᱟᱲᱟᱜ᱾ ᱟᱯᱮ ᱫᱤᱥᱚᱢ ᱪᱮᱫ ᱠᱚ ᱢᱮᱛᱟᱜ ᱠᱟᱱᱟ, ᱚᱱᱟ ᱦᱚᱸ ᱠᱚᱢᱮᱱᱴ ᱨᱮᱯᱮ ᱞᱟᱹᱭᱟ᱾ ᱚᱸᱰᱮ ᱦᱚᱲ ᱠᱚ ᱚᱲᱟᱜ ᱠᱟᱱᱟ, ᱱᱚᱜᱼᱚᱭ ᱫᱟᱜ ᱤᱭᱟᱹ ᱨᱮ᱾ ᱫᱮᱞᱟ ᱵᱚᱱ ᱛᱟᱦᱚᱞᱮ ᱪᱟᱞᱟᱣ ᱞᱮᱱ ᱜᱮ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱤᱭᱟᱹ ᱨᱮᱱᱟᱜ ᱱᱟᱡᱟᱨᱟ᱾ ᱱᱚᱜᱼᱚᱭ ᱱᱚᱝᱠᱟ ᱨᱤᱢᱟᱹᱞᱟ ᱵᱟᱹᱭᱦᱟᱹᱲ ᱨᱮᱱᱟᱜ ᱱᱚᱜᱼᱚ ᱱᱚᱝᱠᱟ ᱛᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱱᱟᱡᱟᱨᱟ᱾ ᱪᱟᱞᱟᱜ ᱟᱵᱚᱱ ᱛᱟᱦᱚᱞᱮ ᱟᱨᱦᱚᱸ ᱚᱱᱠᱟ ᱛᱮᱜᱮ ᱵᱚᱱ ᱪᱟᱞᱟᱜ ᱠᱟᱱᱟ, ᱚᱱᱠᱟ ᱛᱮᱜᱮᱧ ᱪᱟᱞᱟᱜ ᱠᱟᱱᱟ᱾ ᱚᱱᱛᱮ ᱨᱮᱠᱚ ᱠᱟᱹᱢᱤ ᱠᱚ ᱮᱦᱚᱵ ᱟᱠᱟᱱᱟ, ᱢᱟᱱᱮ ᱤᱭᱟᱹ ᱠᱚᱠᱚ ᱥᱟᱯᱷᱟᱭᱮᱫᱟ, ᱪᱮᱫ ᱠᱚᱪᱚ ᱠᱚ ᱥᱟᱯᱷᱟᱭᱮᱫᱟ ᱨᱳᱰ ᱨᱮ, ᱜᱷᱟᱥ ᱠᱚᱠᱚ ᱤᱭᱟᱹ ᱥᱟᱯᱷᱟᱭᱮᱫᱟ᱾ ᱱᱚᱜᱼᱚ ᱱᱚᱝᱠᱟ ᱛᱮᱯᱮ ᱧᱮᱞ ᱫᱟᱲᱮᱭᱟᱠᱚ ᱠᱟᱱᱟ, ᱱᱚᱜᱼᱚ ᱱᱚᱝᱠᱟᱛᱮ ᱱᱟᱡᱟᱨᱟ ᱯᱮ ᱧᱮᱞ ᱫᱟᱲᱮᱭᱟᱜ ᱠᱟᱱᱟ᱾ ᱟᱨᱦᱚᱸ ᱚᱸᱰᱮ ᱵᱳᱨᱰ ᱨᱮᱧ ᱩᱫᱩᱜ ᱟᱯᱮᱭᱟ᱾ ᱚᱸᱰᱮ ᱮᱠᱥᱤᱰᱮᱱᱴ ᱜᱚᱡ ᱟᱠᱟᱱᱟᱭ ᱥᱮᱛᱟ ᱵᱟᱝ ᱫᱚ ᱤᱭᱟᱹ᱾ ᱧᱮᱞ ᱠᱮᱫᱮᱭᱟ ᱯᱮ, ᱵᱟᱠᱚ ᱥᱟᱯᱷᱟᱭᱮᱫᱟ ᱮᱱᱦᱚᱸ ᱰᱟᱦᱟᱨ᱾ ᱚᱸᱰᱮ ᱵᱳᱨᱰ ᱤᱧ ᱛᱤᱭᱳᱜ ᱮᱫᱟ, ᱥᱤᱭᱟᱹᱞᱛᱩᱲ, ᱚᱱᱟᱧ ᱯᱟᱨᱚᱢᱟ, ᱟᱨᱦᱚᱸ ᱵᱨᱤᱡᱽ, ᱞᱟᱹᱴᱩ ᱵᱨᱤᱡᱽ ᱤᱧ ᱧᱟᱢᱟ, ᱟᱨᱦᱚᱸᱧ ᱩᱫᱩᱜ ᱟᱯᱮᱭᱟ᱾ ᱚᱸᱰᱮ ᱵᱳᱨᱰ ᱨᱮ ᱧᱮᱞ ᱠᱮᱫᱟ ᱯᱮ, ᱱᱚᱜᱼᱚᱭ ᱢᱚᱰᱷᱟᱣ ᱠᱟᱱᱟ, ᱱᱚᱜᱼᱚᱭ ᱛᱤᱧ ᱥᱟᱭᱠᱮᱞ, ᱱᱚᱜᱼᱚᱭ ᱡᱷᱚᱞᱟᱧ ᱟᱠᱟᱣ ᱠᱟᱫᱟ, ᱡᱷᱚᱞᱟ ᱨᱮ ᱪᱮᱫ ᱠᱚᱪᱚᱝ ᱠᱚ ᱵᱷᱚᱨᱟᱣ ᱠᱟᱫᱟ᱾ ᱚᱲᱟᱜ ᱤᱧ ᱪᱟᱞᱟᱣ ᱥᱮᱴᱮᱨ ᱞᱮᱱ ᱜᱮ ᱩᱫᱩᱜ ᱟᱯᱮᱭᱟᱹᱧ ᱦᱟᱸᱜ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱜᱚᱲᱚ ᱥᱟᱯᱳᱨᱴ ᱮᱢᱚᱜ ᱛᱟᱵᱚᱱ ᱯᱮ᱾ ᱟᱨᱦᱚᱸ ᱡᱮᱢᱚᱱ ᱢᱚᱡᱽ ᱛᱮ ᱵᱞᱚᱜ ᱵᱷᱤᱰᱤᱭᱳᱧ ᱵᱮᱱᱟᱣ ᱫᱟᱲᱮᱭᱟᱜ᱾ ᱟᱯᱮ ᱵᱟᱯᱮ ᱥᱟᱯᱳᱨᱴᱤᱧ ᱠᱟᱱᱛᱮ ᱢᱚᱡᱽ ᱛᱮ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱫᱟᱬᱟ ᱛᱟᱞᱟᱧ ᱪᱟᱞᱟᱣ ᱞᱮᱱ ᱜᱮ, ᱟᱨᱦᱚᱸ ᱞᱟᱹᱴᱩ ᱵᱨᱤᱡᱽ ᱛᱤᱭᱳᱜ ᱠᱟᱜ ᱞᱮᱜᱮ᱾ ᱚᱸᱰᱮ ᱪᱮᱫ ᱠᱚ ᱚᱞ ᱠᱟᱫᱟ, ᱥᱟᱵᱫᱷᱟᱱ᱾ ᱱᱚᱜᱼᱚᱭ 1,32,000 ᱤᱭᱟᱹ ᱢᱮᱱᱟᱜᱼᱟ, ᱠᱟᱨᱮᱱᱴ ᱢᱮᱱᱟᱜᱼᱟ ᱚᱸᱰᱮ᱾ ᱱᱚᱜᱼᱚ ᱱᱚᱝᱠᱟ ᱟᱞᱮ ᱵᱟᱝᱜᱟᱞ ᱨᱮᱱᱟᱜ ᱤᱭᱟᱹ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱪᱮᱫ ᱞᱮᱠᱟ ᱵᱟᱦᱟ ᱠᱚ ᱨᱚᱦᱚᱭ ᱯᱮᱨᱮᱡ ᱠᱟᱫᱟ᱾ ᱫᱮᱞᱟ ᱛᱟᱦᱚᱞᱮᱧ ᱨᱟᱠᱟᱵ ᱞᱮᱱ ᱜᱮ ᱟᱨᱦᱚᱸ᱾ ᱞᱟᱹᱴᱩ ᱵᱨᱤᱡᱽ ᱤᱧ ᱛᱤᱭᱳᱜ ᱠᱟᱜ ᱞᱮᱜᱮ, ᱟᱨᱦᱚᱸᱧ ᱧᱮᱞ ᱦᱚᱪᱚ ᱯᱮᱭᱟ᱾ ᱚᱸᱰᱮ ᱯᱮ ᱧᱮᱞ ᱧᱟᱢ ᱮᱫᱟ ᱫᱚᱞᱠᱚᱞᱟ 54 ᱠᱤᱞᱳᱢᱤᱴᱟᱨ᱾ ᱦᱟᱸᱰᱮ ᱥᱟᱢᱱᱮ ᱨᱮ ᱵᱳᱴ ᱢᱮᱱᱟᱜᱼᱟ, ᱚᱸᱰᱮᱧ ᱤᱫᱤ ᱯᱮᱭᱟ᱾ ᱤᱧ ᱪᱟᱞᱟᱜ ᱠᱟᱱᱟ, ᱚᱸᱰᱮ ᱯᱮ ᱧᱮᱞ ᱫᱟᱲᱮᱭᱟᱹᱧ ᱠᱟᱱᱟ᱾ ᱤᱧ ᱪᱟᱞᱟᱜ ᱠᱟᱱᱟ, ᱦᱟᱸᱰᱮ ᱧᱮᱞ ᱯᱮ ᱵᱳᱴ ᱨᱮ ᱪᱮᱫ ᱠᱚ ᱚᱞ ᱠᱟᱫᱟ, ᱠᱳᱞᱠᱟᱛᱟ ᱴᱩ ᱤᱥᱞᱟᱢᱯᱩᱨ᱾ ᱱᱚᱜᱼᱚᱭ ᱧᱮᱞ ᱠᱮᱫᱟ ᱯᱮ, ᱱᱚᱸᱰᱮ ᱞᱟᱹᱴᱩ ᱵᱨᱤᱡᱽ ᱨᱮᱧ ᱫᱮᱡ ᱟᱠᱟᱱᱟ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ᱾ ᱱᱚᱜᱼᱚᱭ ᱪᱮᱫ ᱞᱮᱠᱟ ᱱᱟᱡᱟᱨᱟ ᱧᱮᱞᱚᱜ ᱠᱟᱱᱟ, ᱚᱱᱟ ᱠᱚᱨᱮ ᱠᱚᱢᱮᱱᱴ ᱨᱮ ᱞᱟᱹᱭ ᱛᱟᱵᱚᱱ ᱯᱮ᱾ ᱱᱚᱜᱼᱚᱭ ᱤᱧ ᱪᱟᱞᱟᱜ ᱠᱟᱱᱟ, ᱤᱧ ᱫᱚ ᱚᱱᱟ ᱠᱟᱹᱴᱤᱡ ᱰᱟᱦᱟᱨ ᱛᱮ, ᱵᱨᱤᱡᱽ ᱠᱚ ᱵᱮᱱᱟᱣ ᱠᱟᱫᱟ᱾ ᱱᱚᱜᱼᱚᱭ ᱜᱟᱹᱞᱤ ᱛᱮ, ᱟᱞᱮ ᱥᱮᱫ ᱫᱚ ᱜᱟᱹᱞᱤ ᱠᱚ ᱢᱮᱛᱟᱜᱼᱟ, ᱟᱯᱮ ᱥᱮᱫ ᱪᱮᱫ ᱠᱚ ᱢᱮᱛᱟᱜᱼᱟ ᱠᱚᱢᱮᱱᱴ ᱨᱮ ᱞᱟᱹᱭ ᱛᱟᱵᱚᱱ ᱯᱮ᱾ ᱱᱚᱜᱼᱚᱭ ᱦᱟᱱᱟ ᱦᱟᱱᱛᱮ ᱦᱟᱱᱟᱴᱟᱜ ᱰᱟᱦᱟᱨ, ᱦᱟᱱᱟᱴᱟᱜ ᱵᱨᱤᱡᱽ ᱛᱮᱫᱚ ᱥᱤᱭᱟᱹᱞᱛᱳᱞ ᱠᱚ ᱪᱟᱞᱟᱜ ᱠᱟᱱᱟ ᱦᱟᱱᱮ᱾ ᱟᱨ ᱱᱚᱛᱮ ᱤᱧ ᱫᱚ ᱥᱤᱫᱷᱟᱹ ᱰᱟᱦᱟᱨ ᱛᱤᱧ ᱪᱟᱞᱟᱜᱼᱟ᱾ ᱱᱚᱜᱼᱚᱭ ᱤᱧ ᱫᱚ ᱥᱤᱫᱷᱟᱹ ᱰᱟᱦᱟᱨ ᱛᱤᱧ ᱪᱟᱞᱟᱜᱼᱟ᱾ ᱚᱸᱰᱮ ᱵᱷᱟᱸᱜᱟᱴ ᱠᱟᱫᱟ ᱠᱚ, ᱦᱚᱸ ᱚᱱᱟ ᱵᱷᱟᱸᱜᱟᱴ ᱤᱧ ᱯᱟᱨᱚᱢ ᱠᱮᱫᱟ᱾ ᱥᱟᱭᱠᱮᱞ ᱵᱟᱝ ᱨᱟᱠᱟᱵᱚᱜ ᱠᱟᱱ ᱛᱤᱧᱟᱹ, ᱡᱟᱦᱟᱸ ᱞᱮᱠᱟᱛᱤᱧ ᱯᱟᱨᱚᱢ ᱠᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱤᱥᱛᱟᱹ ᱨᱮ ᱫᱟᱜ ᱛᱤᱱᱟᱹᱜ ᱜᱟᱱ ᱢᱮᱱᱟᱜᱼᱟ᱾ ᱫᱟᱬᱟ ᱫᱟᱬᱟᱧ ᱪᱟᱞᱟᱣ ᱞᱮᱱ ᱜᱮ᱾ अरे हम तो फकीर आदमी हैं, झोला लेके चल पड़े। ᱱᱚᱜᱼᱚᱭ ᱯᱮ ᱧᱮᱞ ᱫᱟᱲᱮᱭᱟᱹᱧ ᱠᱟᱱᱟ, ᱱᱤᱛᱚᱜ ᱫᱚ ᱚᱲᱟᱜ ᱤᱧ ᱱᱚᱜᱼᱚᱭ ᱤᱧ ᱢᱚᱦᱰᱟᱣ ᱠᱟᱱᱟ, ᱨᱩᱣᱟᱹᱲ ᱠᱟᱱᱟ᱾ ᱱᱚᱜᱼᱚᱭ ᱰᱟᱦᱟᱨ ᱨᱮ ᱢᱤᱱᱟᱹᱧᱟ᱾ ᱚᱲᱟᱜ ᱤᱧ ᱛᱤᱭᱳᱜ ᱞᱮᱠᱷᱟᱡ ᱤᱧ ᱩᱫᱩᱜ ᱟᱯᱮᱭᱟ ᱪᱮᱫ ᱠᱚᱧ ᱟᱹᱜᱩᱭᱮᱫᱟ, ᱵᱟᱹᱧ ᱟᱹᱜᱩᱭᱮᱫᱟ, ᱪᱮᱫ ᱠᱚᱠᱚ ᱠᱩᱞ ᱠᱟᱣᱫᱤᱧᱟ, ᱵᱟᱠᱚ ᱠᱩᱞ ᱠᱟᱣᱫᱤᱧᱟ᱾ ᱫᱮᱞᱟ ᱛᱟᱦᱞᱮ ᱚᱲᱟᱜ ᱤᱧ ᱥᱮᱴᱮᱨ ᱞᱮᱱ ᱜᱮ ᱟᱨᱤᱧ ᱧᱮᱞ ᱦᱚᱪᱚ ᱵᱚᱱᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚᱭ ᱤᱧ ᱪᱟᱞᱟᱜ ᱠᱟᱱᱟ, ᱱᱚᱜᱼᱚᱭ ᱛᱤᱧ ᱥᱟᱭᱠᱮᱞ ᱠᱚ, ᱱᱚᱜᱼᱚᱭ ᱥᱟᱭᱠᱮᱞ ᱠᱚᱛᱤᱧ ᱫᱩᱲᱩᱵ ᱟᱠᱟᱱᱟ, ᱱᱚᱜᱼᱚᱭ ᱤᱧ ᱞᱮᱵᱮᱫ ᱫᱟ᱾ ᱪᱟᱞᱟᱣ ᱵᱚᱱ ᱛᱟᱦᱚᱞᱮ, ᱪᱟᱞᱟᱣ ᱞᱮᱱ ᱜᱮᱧ, ᱟᱫᱚᱧ ᱩᱫᱩᱜ ᱯᱮᱭᱟ᱾ ᱥᱮᱴᱮᱨ ᱮᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ᱾ ᱱᱚᱰᱮ ᱪᱮᱫ ᱟᱲᱟᱜ ᱠᱟᱱᱟ? ᱱᱚᱜᱼᱚᱭ᱾ ᱠᱚᱢᱮᱱᱴ ᱨᱮ ᱞᱟᱹᱭ ᱛᱟᱵᱚᱱ ᱯᱮ᱾ ᱱᱚᱰᱮ ᱠᱳᱞ ᱠᱟᱣᱫᱤᱧᱟ ᱠᱚ᱾ ᱢᱟ ᱛᱟᱦᱚᱞᱮ ᱤᱧᱟᱹᱜ ᱵᱞᱚᱜ ᱫᱚ ᱱᱚᱰᱮ ᱜᱤᱧ ᱢᱩᱪᱟᱹᱫ ᱮᱫᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ, ᱵᱟᱭ ᱵᱟᱭ᱾